ᱥᱮᱞᱮᱫ ᱫᱚ ᱦᱩᱭᱩᱜ ᱠᱟᱱᱟ ᱯᱞᱟᱥ, ᱵᱷᱮᱜᱮᱫ ᱫᱚ ᱦᱩᱭᱩᱜ ᱠᱟᱱᱟ ᱢᱟᱭᱱᱟᱥ, ᱜᱟᱵᱟᱬ ᱫᱚ ᱦᱩᱭᱩᱜ ᱠᱟᱱᱟ ᱜᱩᱱᱟ, ᱦᱟᱴᱟᱬ ᱫᱚ ᱦᱩᱭᱩᱜ ᱠᱟᱱᱟ ᱰᱤᱵᱷᱟᱭᱰᱮᱰ᱾ ᱡᱚᱦᱟᱨ ᱡᱚᱛᱚ ᱠᱚ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱟᱵᱚ ᱛᱮᱦᱮᱧ ᱵᱚᱱ ᱧᱮᱞᱟ ᱢᱮᱛᱷᱟᱢᱮᱴᱤᱠᱥ, ᱡᱟᱦᱟᱸ ᱟᱵᱚ ᱛᱮᱫᱚ ᱮᱞᱠᱷᱟ ᱵᱚ ᱢᱮᱱᱮᱫ ᱠᱟᱱᱟ, ᱦᱮᱸ ᱥᱮ? ᱟᱵᱚ ᱮᱞᱠᱷᱟ ᱪᱮᱫᱚᱜ ᱟᱵᱚᱱ᱾ ᱟᱫᱚ ᱡᱚᱛᱚ ᱞᱟᱦᱟᱛᱮ ᱵᱟᱲᱟᱭ ᱞᱟᱹᱠᱛᱤ ᱠᱟᱱᱟ ᱱᱤᱭᱟᱹ ᱟᱵᱚᱣᱟᱜ ᱞᱮᱠᱷᱟ ᱠᱚ ᱚᱠᱟ ᱞᱮᱠᱟ ᱠᱟᱱᱟ, ᱦᱮᱸ ᱥᱮ? ᱟᱵᱚ ᱱᱚᱣᱟ ᱪᱮᱫ ᱠᱟᱱᱟ, ᱦᱮᱸ ᱥᱮ? ᱱᱚᱣᱟ ᱪᱮᱫ ᱠᱟᱱᱟ? ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱟᱞᱚᱯᱮ ᱵᱳᱨᱤᱝᱚᱜᱼᱟ, ᱡᱚᱛᱚ ᱴᱷᱤᱠᱟᱹᱜᱼᱟ᱾ ᱱᱚᱣᱟ ᱫᱚ ᱦᱩᱭᱩᱜ ᱠᱟᱱᱟ ᱢᱤᱫ, ᱱᱚᱣᱟ ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, ᱦᱮᱸ ᱥᱮ? ᱱᱚᱣᱟ ᱢᱤᱫ ᱠᱷᱚᱱ ᱟᱨᱮ ᱦᱟᱹᱵᱤᱡ ᱱᱚᱣᱟ ᱫᱚ ᱮᱞ ᱵᱚ ᱢᱮᱱᱮᱜᱼᱟ, ᱟᱨ 10 ᱠᱷᱚᱱ ᱡᱟᱦᱟᱸ ᱛᱤᱱᱟᱹᱜ ᱜᱮ ᱵᱟᱝ ᱢᱩᱪᱟᱹᱫᱚᱜ ᱦᱟᱹᱵᱤᱡ ᱫᱚ ᱮᱞᱥᱚᱝ ᱵᱚ ᱢᱮᱱᱮᱜᱼᱟ᱾ ᱟᱫᱚ ᱱᱚᱣᱟ ᱫᱚ ᱱᱚᱝᱠᱟ ᱦᱩᱭᱩᱜ ᱠᱟᱱᱟ, ᱤᱝᱞᱤᱥ ᱞᱮᱴᱟᱨ ᱛᱮᱫᱚ ᱱᱚᱝᱠᱟ ᱱᱚᱜᱼᱚᱭ, ᱦᱮᱸ ᱥᱮ? ᱟᱵᱚ ᱡᱟᱦᱟᱸ ᱞᱮᱠᱟ ᱟᱵᱚᱣᱟᱜ ᱛᱮ ᱤᱝᱞᱤᱥ ᱛᱮᱫᱚ ᱱᱚᱝᱠᱟ ᱠᱟᱱᱟ᱾ ᱱᱤᱱᱟᱹᱜ ᱢᱟᱵᱚ ᱴᱷᱤᱠᱟᱹ ᱠᱮᱫ ᱜᱮᱭᱟ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱴᱷᱤᱠ ᱜᱮᱭᱟ, ᱫᱷᱩᱨᱟᱹ ᱠᱟᱜ ᱞᱮᱜᱮ ᱵᱚᱱ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱴᱷᱤᱠ ᱜᱮᱭᱟ ᱵᱚᱱ? ᱟᱫᱚ ᱱᱚᱣᱟ ᱠᱚ ᱢᱤᱫᱴᱟᱝ ᱥᱮᱨᱮᱧ ᱩᱭᱦᱟᱹᱨ ᱦᱤᱡᱩᱜ ᱠᱟᱱᱟ, ᱟᱫᱚ ᱚᱱᱟ ᱵᱚ ᱠᱟᱱᱦᱮᱲ ᱠᱟᱜ ᱞᱮᱠᱷᱟᱱ ᱫᱚ ᱟᱹᱰᱤ ᱜᱮ ᱱᱟᱯᱟᱭᱚᱜᱼᱟ, ᱦᱮᱸ ᱥᱮ? ᱜᱤᱫᱽᱨᱟᱹ ᱵᱟᱣᱞᱤ ᱠᱟᱛᱷᱟ ᱞᱮᱠᱟᱛᱮ᱾ ᱟᱫᱚ ᱪᱚᱞᱚ ᱵᱚ ᱚᱱᱟ ᱜᱮᱵᱚ ᱧᱮᱞ ᱠᱟᱜ ᱞᱮᱜᱮ᱾ ᱢᱤᱫ, ᱵᱟᱨ, ᱯᱮ, ᱯᱩᱱ, ᱢᱚᱬᱮ᱾ ᱫᱚᱦᱲᱟᱭᱟᱵᱚᱱ᱾ ᱢᱤᱫ, ᱵᱟᱨ, ᱯᱮ, ᱯᱩᱱ, ᱢᱚᱬᱮ᱾ ᱟᱹᱰᱤ ᱜᱟᱱᱤᱧ ᱥᱟᱵ ᱞᱮᱫ ᱠᱚ ᱪᱤᱲᱤᱵ ᱪᱟᱲᱟᱵ ᱪᱮᱬᱮ᱾ ᱟᱹᱰᱤ ᱜᱟᱱᱤᱧ ᱥᱟᱵ ᱞᱮᱫ ᱠᱚ ᱪᱤᱲᱤᱵ ᱪᱟᱲᱟᱵ ᱪᱮᱬᱮ᱾ ᱛᱩᱨᱩᱭ, ᱮᱭᱟᱭ, ᱤᱨᱟᱹᱞ, ᱟᱨᱮ, 10᱾ ᱱᱚᱣᱟ ᱛᱮᱜᱮᱧ ᱞᱟᱹᱭᱟᱯᱮ ᱮᱞᱠᱷᱟ ᱨᱮᱭᱟᱜ ᱠᱷᱮᱞ᱾ ᱱᱚᱣᱟ ᱛᱮᱜᱮᱧ ᱞᱟᱹᱭᱟᱯᱮ ᱯᱮ ᱞᱮᱠᱷᱟ ᱨᱮᱭᱟᱜ ᱠᱷᱮᱞ᱾ ᱛᱚᱵᱮ ᱱᱚᱣᱟ ᱡᱟᱦᱟᱸ ᱠᱷᱟᱴᱚ ᱢᱟᱪᱷᱟ ᱥᱮᱨᱮᱧ ᱚᱠᱟ ᱞᱮᱠᱟ ᱯᱮ ᱵᱩᱡᱷᱟᱹᱣ ᱠᱟᱫᱟ, ᱚᱱᱟ ᱠᱚᱢᱮᱱᱴ ᱫᱟᱨᱟᱭ ᱛᱮ ᱵᱟᱲᱟᱭ ᱦᱚᱪᱚᱭ ᱛᱟᱵᱚᱱ ᱯᱮ, ᱦᱮᱸ ᱥᱮ᱾ ᱟᱫᱚ ᱪᱚᱞᱚ ᱵᱚ ᱠᱚᱱᱴᱤᱱᱤᱭᱩ ᱠᱟᱜ ᱞᱮᱜᱮ᱾ ᱟᱵᱚ ᱱᱚᱰᱮ 1 ᱠᱷᱚᱱ 9 ᱦᱟᱹᱵᱤᱡ ᱫᱚ ᱮᱞ ᱵᱚ ᱢᱮᱱᱮᱜᱼᱟ, ᱦᱮᱸ ᱥᱮ, ᱮᱞ ᱵᱚ ᱢᱮᱱᱮᱜᱼᱟ᱾ ᱡᱩᱫᱤ ᱟᱵᱚ ᱠᱩᱠᱞᱤ ᱥᱟᱠᱟᱢ ᱠᱚᱨᱮ ᱦᱤᱡᱩᱜᱼᱟ, ᱮᱞ ᱚᱞ ᱢᱮᱥᱮ, ᱮᱞ ᱠᱚ ᱚᱞ ᱵᱩᱴᱟᱹᱭ ᱢᱮ, ᱛᱟᱦᱚᱞᱮ ᱠᱷᱟᱱ 1 ᱠᱷᱚᱱ 9 ᱦᱟᱹᱵᱤᱡ ᱵᱚ ᱚᱞᱟ᱾ ᱟᱨ ᱡᱩᱫᱤ ᱮᱞ ᱥᱚᱝ, ᱮᱞ ᱥᱚᱝ ᱫᱚ ᱦᱩᱭᱩᱜ ᱠᱟᱱᱟ 10 ᱠᱷᱚᱱ ᱵᱟᱝ ᱢᱩᱪᱟᱹᱫᱚᱜᱼᱟ, ᱮᱠᱫᱚᱢ ᱵᱟᱝ ᱢᱩᱪᱟᱹᱫᱚᱜᱼᱟ᱾ ᱱᱤᱱᱟᱹᱜ ᱵᱚ ᱴᱷᱤᱠᱟᱹ ᱠᱮᱫ ᱜᱮᱭᱟ᱾ ᱟᱵᱚ 1, 2, 3, 4, 5, 6, 7, 8, 9, 10, ᱱᱤᱱᱟᱹᱜ ᱵᱚ ᱴᱷᱤᱠᱟᱹ ᱠᱟᱜᱼᱟ᱾ ᱮᱱᱠᱷᱟᱱ ᱫᱚ ᱦᱟᱱᱛᱮ ᱦᱚᱸ ᱵᱚ ᱚᱞ ᱫᱟᱲᱮᱭᱟᱜᱼᱟ᱾ ᱮᱱᱠᱷᱟᱱ ᱫᱚ ᱱᱚᱣᱟ ᱫᱚ ᱪᱮᱫ ᱠᱟᱱᱟ? ᱱᱚᱣᱟ ᱪᱮᱫ ᱠᱟᱱᱟ? ᱱᱚᱣᱟ ᱪᱮᱫ ᱠᱟᱱᱟ? ᱱᱚᱣᱟ ᱪᱮᱫ ᱠᱟᱱᱟ? ᱟᱹᱰᱤ ᱵᱷᱟᱹᱜᱤ ᱵᱚ ᱴᱷᱤᱠᱟᱹᱭᱟ᱾ ᱮᱱᱠᱷᱟᱱ ᱫᱚ ᱟᱵᱚ ᱡᱩᱫᱤ ᱱᱚᱰᱮ 10 ᱵᱚ ᱯᱟᱲᱦᱟᱣᱮᱜᱼᱟ, ᱮᱱᱠᱷᱟᱱ ᱫᱚ ᱱᱚᱣᱟ ᱦᱩᱭᱩᱜ ᱠᱟᱱᱟ, ᱱᱚᱣᱟ 10 ᱦᱩᱭᱱᱟ, 10, ᱦᱮᱸ ᱥᱮ? ᱱᱚᱣᱟ 1, 2, ᱚᱱᱠᱟ ᱜᱮ ᱱᱚᱣᱟ ᱡᱟᱦᱟᱸ 1, 2 ᱠᱟᱱᱟ ᱥᱮ, ᱚᱱᱟ ᱜᱮ ᱱᱚᱰᱮ ᱞᱮᱠᱷᱟ ᱤᱫᱤᱜᱼᱟ᱾ 2 ᱠᱷᱟᱱ ᱫᱚ 2 ᱦᱩᱭᱩᱜᱼᱟ, 3 ᱠᱷᱟᱱ ᱫᱚ 3 ᱦᱩᱭᱩᱜᱼᱟ, ᱢᱟᱱᱮ ᱪᱮᱫ ᱱᱚᱝᱠᱟ ᱦᱩᱭᱩᱜ ᱠᱟᱱᱟ᱾ ᱡᱮᱢᱚᱱ ᱱᱚᱣᱟ ᱠᱟᱱᱟ, ᱪᱮᱫ ᱠᱟᱱᱟ? 1 ᱠᱟᱱᱟ᱾ ᱮᱱᱠᱷᱟᱱ ᱫᱚ ᱱᱩᱭ ᱥᱟᱢᱟᱝ ᱨᱮᱫᱚ 1 ᱦᱩᱭᱱᱟ, ᱦᱮᱸ, 1 ᱦᱩᱭᱱᱟ᱾ ᱮᱱᱠᱷᱟᱱ ᱫᱚ ᱱᱚᱣᱟ ᱫᱚ ᱦᱩᱭᱱᱟ 10᱾ ᱮᱱᱠᱷᱟᱱ ᱫᱚ ᱱᱩᱭ ᱪᱮᱫ ᱠᱟᱱᱟ? 2 ᱠᱟᱱᱟ᱾ ᱮᱱᱠᱷᱟᱱ ᱫᱚ ᱱᱚᱰᱮ ᱚᱞ ᱢᱮ 2, 10 ᱫᱚ 10 ᱜᱮ, ᱦᱮᱸ ᱥᱮ? ᱮᱱᱠᱷᱟᱱ ᱫᱚ ᱚᱱᱠᱟ ᱜᱮ 10, 20, 30, 40, 50, ᱚᱱᱠᱟ ᱜᱮ 50, ᱦᱮᱸ, ᱤᱱᱟᱹ ᱯᱚᱨᱮ ᱟᱨᱦᱚᱸ ᱪᱟᱞᱟᱜᱼᱟ 60, 70, 80, 90, 10 ᱜᱮ᱾ ᱟᱫᱚ ᱱᱚᱣᱟ ᱫᱚ ᱥᱚᱨᱴᱠᱟᱴ ᱛᱮ ᱪᱮᱫ ᱞᱮᱠᱟ ᱠᱚ ᱯᱟᱲᱦᱟᱣᱟ? ᱱᱚᱣᱟ ᱫᱚ ᱦᱩᱭᱩᱜ ᱠᱟᱱᱟ, ᱱᱚᱣᱟ 10 ᱠᱟᱱᱟ, ᱱᱚᱣᱟ 20 ᱠᱟᱱᱟ, ᱱᱚᱣᱟ 30 ᱠᱟᱱᱟ, ᱱᱚᱣᱟ 40 ᱠᱟᱱᱟ, ᱦᱮᱸ ᱥᱮ, ᱱᱚᱣᱟ 50 ᱠᱟᱱᱟ, ᱱᱚᱣᱟ ᱫᱚ 60 ᱠᱟᱱᱟ, ᱱᱚᱣᱟ 70, 90, 100, ᱦᱮᱸ ᱥᱮ, ᱱᱚᱜᱼᱚ ᱱᱚᱝᱠᱟ᱾ ᱟᱫᱚ ᱱᱚᱣᱟ ᱥᱚᱨᱴᱠᱟᱴ ᱛᱮ ᱟᱵᱚ ᱞᱮᱠᱟ ᱪᱮᱫ ᱞᱮᱠᱟ? ᱱᱚᱣᱟ ᱫᱚ ᱢᱤᱫ ᱜᱮ, ᱢᱤᱫ ᱜᱮ, ᱵᱟᱜᱮ, ᱯᱮ ᱜᱮ, ᱦᱮᱸ ᱥᱮ, ᱯᱩ ᱜᱮ, ᱢᱚ ᱜᱮ, ᱛᱩ ᱜᱮ, ᱮ ᱜᱮ, ᱟ ᱜᱮ, ᱟ ᱜᱮ ᱫᱚ ᱵᱟᱝ, ᱤ ᱜᱮ, ᱱᱚᱣᱟ ᱟ ᱜᱮ, 100᱾ ᱱᱚᱝᱠᱟ ᱯᱟᱲᱦᱟᱣ ᱟᱵᱚ᱾ ᱴᱷᱤᱠᱟᱹ ᱠᱮᱜᱼᱟ ᱵᱚᱱ? ᱟᱫᱚ ᱱᱤᱱᱟᱹᱜ ᱢᱟ ᱴᱷᱤᱠᱟᱹ ᱠᱮᱫ ᱜᱮᱭᱟ ᱵᱚᱱ, ᱫᱚᱦᱲᱟ ᱠᱟᱜ ᱞᱮᱜᱮ ᱵᱚᱱ, ᱪᱚᱞᱚ᱾ ᱢᱤᱫ ᱜᱮ, ᱵᱟᱜᱮ, ᱯᱮ ᱜᱮ, ᱯᱩ ᱜᱮ, ᱢᱚ ᱜᱮ, ᱛᱩ ᱜᱮ, ᱮ ᱜᱮ, ᱤ ᱜᱮ, ᱟ ᱜᱮ, 100, ᱱᱚᱝᱠᱟ᱾ ᱤᱱᱟᱹ ᱯᱚᱨᱮ 100 ᱠᱷᱚᱱ ᱦᱟᱱᱛᱮ ᱪᱮᱫ ᱵᱚ ᱞᱟᱹᱭᱟ? 100 ᱫᱚ ᱦᱩᱭᱩᱜ ᱠᱟᱱᱟ 100 ᱥᱮᱫ, ᱡᱟᱦᱟᱸ ᱵᱚ ᱢᱮᱱ ᱮᱫᱟ 100᱾ ᱤᱱᱟᱹ ᱯᱚᱨᱮ 1000 ᱫᱚ ᱪᱮᱫ ᱠᱟᱱᱟ, ᱪᱮᱫ ᱪᱟᱞᱟᱜ ᱠᱟᱱᱟ? 10,000 ᱪᱮᱫ ᱪᱟᱞᱟᱜ ᱠᱟᱱᱟ? ᱱᱚᱣᱟ ᱫᱚ ᱡᱩᱫᱤ ᱵᱟᱲᱟᱭ ᱥᱟᱱᱟ ᱵᱚᱱᱟ, ᱮᱱᱠᱷᱟᱱ ᱫᱚ ᱠᱚᱢᱮᱱᱴ ᱨᱮ ᱞᱟᱹᱭ ᱛᱟᱵᱚᱱ ᱯᱮ, ᱮᱱᱠᱷᱟᱱ ᱫᱚ ᱱᱚᱣᱟ ᱵᱷᱤᱰᱤᱭᱳ ᱴᱚᱯᱤᱠ ᱨᱮᱱᱟᱜ ᱤᱧ ᱟᱹᱜᱩᱭᱟ᱾ ᱟᱫᱚ ᱱᱤᱱᱟᱹᱜ ᱦᱟᱹᱵᱤᱡ ᱜᱮ, 100 ᱦᱟᱹᱵᱤᱡ ᱜᱮ ᱛᱮᱦᱮᱧ ᱫᱚᱵᱚ ᱪᱮᱫ ᱠᱟᱜᱼᱟ᱾ ᱤᱱᱟᱹ ᱯᱚᱨᱮ ᱞᱟᱦᱟ ᱥᱮᱱ ᱵᱚ ᱞᱟᱦᱟ ᱤᱫᱤᱭᱟ, ᱥᱚᱨᱴᱠᱟᱴ ᱛᱮ ᱧᱮᱞ ᱤᱫᱤᱭᱟᱵᱚᱱ, ᱦᱮᱸ ᱥᱮ᱾ ᱵᱷᱤᱰᱤᱭᱳ ᱡᱩᱫᱤ ᱞᱚᱢᱵᱟᱜᱼᱟ, ᱟᱞᱚᱯᱮ ᱵᱳᱨᱤᱝᱚᱜ ᱛᱟᱵᱚᱱᱟ᱾ ᱛᱚ ᱪᱚᱞᱚ ᱠᱚᱱᱴᱤᱱᱤᱭᱩ ᱛᱟᱦᱮᱱ ᱯᱮ᱾ ᱟᱵᱚ ᱱᱤᱱᱟᱹᱝ ᱵᱚ ᱴᱷᱤᱠᱟᱹ ᱠᱮᱜᱼᱟ, ᱦᱮᱸ ᱥᱮ? ᱟᱵᱚ ᱢᱤᱫ ᱵᱚ ᱴᱷᱤᱠᱟᱹ ᱠᱟᱫᱟ, ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱱᱤᱱᱟᱹ ᱢᱟ ᱵᱟᱲᱟᱭ ᱠᱮᱜᱼᱟ ᱵᱚ, ᱦᱮᱸ ᱥᱮ? ᱟᱫᱚ ᱱᱤᱭᱟᱹ ᱞᱮᱠᱷᱟ ᱠᱚ ᱪᱮᱫ ᱞᱮᱠᱷᱟᱱ ᱢᱟ ᱮᱞᱠᱷᱟ ᱢᱟ ᱵᱟᱵᱚᱱ ᱪᱮᱫᱟ ᱥᱮ ᱱᱟᱦᱟᱜ, ᱢᱮᱱᱠᱷᱟᱱ ᱞᱮᱠᱷᱟ ᱜᱮ ᱯᱷᱮᱰᱟᱛ ᱠᱟᱱᱟ᱾ ᱟᱫᱚ ᱟᱵᱚ ᱞᱮᱠᱟᱛᱮ ᱥᱮᱞᱮᱫ ᱵᱷᱮᱜᱮᱫ ᱠᱚᱫᱚ ᱚᱠᱟ ᱠᱚ ᱠᱟᱱᱟ, ᱪᱮᱫ ᱠᱚ ᱠᱟᱱᱟ, ᱚᱱᱟ ᱵᱚᱱ ᱧᱮᱞᱮᱜᱼᱟ᱾ ᱟᱵᱚ ᱱᱚᱣᱟ ᱡᱟᱦᱟᱸ ᱵᱚ ᱢᱮᱱ ᱮᱫᱟ ᱯᱞᱟᱥ, ᱦᱮᱸ ᱥᱮ, ᱡᱳᱲ, ᱟᱵᱚ ᱫᱚ ᱱᱚᱣᱟ ᱫᱚᱵᱚ ᱢᱮᱱᱟ ᱥᱮᱞᱮᱫ, ᱥᱮᱞᱮᱫ ᱵᱚ ᱢᱮᱱ ᱮᱫᱟ᱾ ᱪᱮᱫ ᱠᱟᱱᱟ? ᱥᱮᱞᱮᱫ ᱠᱟᱱᱟ, ᱥᱮᱞᱮᱫ, ᱦᱮᱸ ᱥᱮ, ᱱᱚᱣᱟ ᱫᱚ ᱥᱮᱞᱮᱫ᱾ ᱱᱚᱣᱟ ᱫᱚ ᱢᱟᱭᱱᱟᱥ, ᱢᱟᱭᱱᱟᱥ ᱫᱚ ᱡᱟᱦᱟᱸ ᱵᱚ ᱢᱮᱱᱟ, ᱚᱱᱟ ᱫᱚ ᱵᱷᱮᱜᱮᱫ ᱠᱟᱱᱟ, ᱦᱮᱸ ᱥᱮ᱾ ᱱᱚᱣᱟ ᱫᱚ ᱦᱩᱭᱩᱜ ᱠᱟᱱᱟ ᱵᱷᱮᱜᱮᱫ᱾ ᱤᱱᱟᱹ ᱯᱚᱨᱮ ᱯᱞᱟᱥ ᱦᱩᱭᱱᱟ ᱥᱮᱞᱮᱫ, ᱢᱟᱭᱱᱟᱥ ᱦᱩᱭᱱᱟ ᱵᱷᱮᱜᱮᱫ᱾ ᱱᱚᱣᱟ ᱦᱩᱭᱩᱜ ᱠᱟᱱᱟ, ᱜᱩᱱᱟ ᱫᱚ ᱦᱩᱭᱩᱜ ᱠᱟᱱᱟ ᱜᱟᱵᱟᱬ, ᱦᱮᱸ ᱥᱮ, ᱱᱚᱣᱟ ᱫᱚᱵᱚ ᱢᱮᱱᱮᱜᱼᱟ ᱜᱟᱵᱟᱬ᱾ ᱤᱱᱟᱹ ᱯᱚᱨᱮ ᱚᱱᱟ ᱰᱤᱵᱷᱟᱭᱰᱮᱰ ᱡᱟᱦᱟᱸ ᱵᱚ ᱢᱮᱱ ᱮᱫᱟ, ᱱᱚᱣᱟ ᱫᱚ ᱦᱩᱭᱩᱜ ᱠᱟᱱᱟ ᱦᱟᱴᱟᱬ᱾ ᱦᱮᱸ, ᱦᱟᱱᱛᱮ ᱫᱚ ᱜᱷᱚᱲᱥᱟ ᱯᱷᱮᱰᱟᱛ ᱠᱚ ᱢᱮᱱᱟᱜ ᱟᱠᱟᱫ, ᱟᱹᱰᱤ ᱜᱮ, ᱟᱹᱰᱤ ᱠᱤᱪᱷᱩ ᱢᱮᱱᱟᱜᱼᱟ, ᱦᱮᱸ ᱥᱮ᱾ ᱦᱩ ᱢᱟᱜᱟ ᱠᱚ ᱢᱮᱱᱟᱜᱼᱟ, ᱢᱟᱢᱟᱜᱟ ᱠᱚ ᱢᱮᱱᱟᱜᱼᱟ, ᱟᱹᱰᱤ ᱠᱤᱪᱷᱩ ᱢᱮᱱᱟᱜ ᱟᱠᱟᱫᱟ᱾ ᱚᱱᱟ ᱫᱚ ᱩᱱᱟᱹᱜ ᱡᱷᱟᱹᱞ ᱫᱚ ᱦᱟᱸᱜ ᱛᱮᱦᱮᱧ ᱫᱚ ᱵᱟᱵᱚᱱ ᱪᱟᱞᱟᱜ ᱠᱟᱱᱟ, ᱦᱮᱸ ᱥᱮ᱾ LCM, HCF ᱪᱮᱫ ᱠᱚᱠᱚ ᱢᱮᱱᱟ, ᱚᱱᱟ ᱠᱚ ᱟᱹᱰᱤ ᱵᱷᱤᱰᱤᱭᱳ ᱟᱹᱰᱤ ᱞᱚᱢᱵᱟᱜᱼᱟ᱾ ᱛᱮᱦᱮᱧ ᱫᱚ ᱱᱮᱜᱼᱮ ᱱᱤᱭᱟᱹ ᱥᱚᱨᱴᱠᱟᱴ ᱜᱮᱵᱚ ᱧᱮᱞᱟ᱾ ᱟᱵᱚ ᱥᱮᱞᱮᱫ ᱢᱟ ᱡᱚᱛᱚ ᱜᱮᱵᱚᱱ ᱵᱟᱰᱟᱭ ᱜᱮᱭᱟ, ᱦᱮᱸ ᱥᱮ᱾ ᱡᱩᱫᱤ ᱟᱵᱚ ᱵᱚᱱ ᱚᱞᱟ 7 2, ᱥᱮᱞᱮᱫ ᱢᱮ, ᱱᱚᱣᱟ ᱪᱮᱫ ᱦᱩᱭᱩᱜᱼᱟ? 9 ᱜᱮ ᱦᱩᱭᱩᱜᱼᱟ᱾ ᱱᱤᱝᱠᱟ ᱥᱤᱢᱯᱚᱞ ᱱᱚᱣᱟ ᱠᱚᱫᱚ ᱦᱟᱸᱜ, ᱡᱮᱢᱚᱱ ᱵᱷᱮᱜᱮᱫ ᱡᱩᱫᱤ ᱦᱩᱭᱱᱟ, ᱮᱱᱠᱷᱟᱱ ᱫᱚ ᱱᱚᱣᱟ ᱦᱩᱭᱱᱟ ᱢᱚᱬᱮ ᱦᱩᱭᱩᱜ ᱠᱟᱱᱟ᱾ ᱱᱚᱣᱟ ᱠᱚᱫᱚ ᱥᱮᱞᱮᱫ ᱵᱷᱮᱜᱮᱫ ᱢᱟ ᱵᱟᱲᱟᱭ ᱜᱮᱭᱟᱵᱚᱱ, ᱦᱮᱸ ᱥᱮ? ᱟᱫᱚ ᱜᱟᱵᱟᱬ ᱦᱟᱴᱟᱬ, ᱦᱮᱸ, ᱱᱤᱭᱟᱹ ᱠᱟᱹᱴᱤᱡ ᱢᱮᱱ ᱴᱚᱯᱤᱠ ᱫᱷᱮᱭᱟᱱ ᱨᱮ ᱟᱹᱰᱤ ᱞᱟᱹᱠᱛᱤ ᱠᱟᱱᱟ᱾ ᱟᱫᱚ ᱚᱠᱟ ᱞᱮᱠᱟ? ᱚᱱᱟ ᱫᱚ ᱱᱚᱝᱠᱟ, ᱚᱱᱟ ᱫᱷᱚᱨᱮᱧ ᱢᱮᱴᱟᱣ ᱞᱮᱜᱮ, ᱦᱮᱸ ᱥᱮ? ᱢᱚᱱᱮ ᱠᱟᱜ ᱢᱟ, ᱟᱵᱚ ᱡᱩᱫᱤ ᱡᱟᱦᱟᱱᱟᱜ ᱜᱮ ᱜᱟᱵᱟᱱᱮᱜᱼᱟ ᱵᱚ, ᱦᱮᱸ ᱥᱮ? ᱱᱚᱣᱟ, ᱱᱚᱣᱟ, ᱱᱚᱣᱟ ᱟᱨ ᱱᱚᱣᱟ ᱡᱟᱦᱟᱸ ᱩᱰᱩᱠᱮᱜᱼᱟ ᱵᱚᱱ ᱱᱟᱜ, ᱟᱫᱚ ᱱᱚᱣᱟ ᱫᱚ ᱪᱮᱫ ᱵᱚᱱ ᱢᱮᱱᱟ? ᱟᱪᱪᱷᱟ, ᱪᱚᱞᱚ ᱵᱚ ᱜᱟᱵᱟᱱ ᱠᱟᱜ ᱞᱮᱜᱮ᱾ ᱵᱟᱨ ᱢᱚᱬᱮ ᱟᱝ 10, ᱦᱮᱸ, ᱵᱟᱨ ᱵᱟᱨ ᱟᱝ ᱯᱩᱱ ᱟᱨ ᱢᱤᱫ ᱢᱚᱬᱮ᱾ ᱟᱫᱚ ᱠᱟᱛᱷᱟ ᱫᱚ ᱱᱚᱣᱟ ᱠᱟᱱᱟ, ᱱᱚᱣᱟ ᱡᱟᱦᱟᱸ ᱵᱚ ᱢᱮᱱᱮᱜᱼᱟ, ᱱᱚᱣᱟ ᱛᱷᱟᱨ ᱫᱚ ᱪᱮᱫ ᱵᱚ ᱢᱮᱱᱟ ᱟᱨ ᱱᱚᱣᱟ ᱛᱷᱟᱨ ᱫᱚ ᱪᱮᱫ ᱵᱚ ᱢᱮᱱᱟ, ᱦᱮᱸ ᱥᱮ? ᱱᱚᱣᱟ ᱫᱚ ᱦᱩᱭᱩᱜ ᱠᱟᱱᱟ ᱟᱵᱚᱣᱟᱜ ᱜᱟᱵᱟᱬ ᱪᱟ, ᱦᱮᱸ ᱥᱮ? ᱱᱚᱣᱟ ᱫᱚ ᱦᱩᱭᱩᱜ ᱠᱟᱱᱟ ᱜᱟᱵᱟᱬ ᱪᱟ, ᱡᱟᱦᱟᱸ ᱱᱚᱣᱟ ᱫᱚ ᱦᱩᱭᱱᱟ ᱜᱟᱵᱟᱬ ᱪᱟ, ᱟᱨ ᱱᱚᱣᱟ ᱫᱚ ᱦᱩᱭᱩᱜ ᱠᱟᱱᱟ ᱜᱟᱵᱟᱬ ᱦᱟ᱾ ᱱᱚᱣᱟ ᱛᱷᱟᱨ ᱫᱚ ᱦᱩᱭᱩᱜ ᱠᱟᱱᱟ ᱜᱟᱵᱟᱬ ᱪᱟ, ᱱᱚᱣᱟ ᱛᱷᱟᱨ ᱫᱚ ᱦᱩᱭᱩᱜ ᱠᱟᱱᱟ ᱜᱟᱵᱟᱬ ᱦᱟ, ᱟᱨ ᱱᱚᱣᱟ ᱫᱚᱵᱚ ᱢᱮᱱᱮᱜᱼᱟ ᱜᱟᱬᱟ᱾ ᱴᱷᱤᱠ ᱜᱮᱭᱟ? ᱚ ᱟ ᱩᱬ ᱟ, ᱚᱱᱟ ᱜᱟᱬᱟ᱾ ᱴᱷᱤᱠᱟᱹ ᱠᱮᱜᱼᱟ ᱵᱚᱱ? ᱪᱮᱛᱟᱱᱟᱜ ᱦᱩᱭᱩᱜ ᱠᱟᱱᱟ ᱜᱟᱵᱟᱬ ᱪᱟ, ᱞᱟᱛᱟᱨ, ᱛᱟᱞᱟ ᱨᱮᱱᱟᱜ ᱦᱩᱭᱩᱜ ᱠᱟᱱᱟ ᱜᱟᱵᱟᱬ ᱦᱟ, ᱟᱨ ᱢᱩᱪᱟᱹᱫ ᱨᱮᱱᱟᱜ ᱫᱚ ᱦᱩᱭᱩᱜ ᱠᱟᱱᱟ ᱜᱟᱬᱟ᱾ ᱟᱫᱚ ᱠᱟᱛᱷᱟ ᱫᱚ ᱱᱚᱣᱟ ᱠᱟᱱᱟ, ᱢᱚᱱᱮ ᱠᱟᱜ ᱢᱟ ᱡᱩᱫᱤ ᱟᱵᱚ ᱡᱚᱛᱚ ᱥᱚᱨᱴᱠᱟᱴ ᱨᱮ ᱞᱟᱹᱭ ᱤᱫᱤ ᱛᱟᱵᱚᱱᱟ, ᱦᱮᱸ ᱥᱮ? ᱢᱚᱱᱮ ᱠᱟᱜ ᱢᱟ ᱡᱩᱫᱤ ᱠᱩᱠᱞᱤ ᱥᱟᱠᱟᱢ ᱨᱮ ᱛᱟᱦᱮᱱᱟ, ᱮᱢ ᱠᱟᱜᱼᱟᱭ ᱜᱟᱵᱟᱬ ᱪᱟ, ᱦᱮᱸ ᱥᱮ? ᱜᱟᱵᱟᱬ ᱪᱟ ᱫᱚ ᱡᱩᱫᱤ ᱢᱮᱱᱟᱜ ᱟᱠᱟᱫᱟ, ᱱᱚᱣᱟ ᱠᱷᱚᱱ ᱜᱮ ᱠᱚᱥᱪᱮᱱ ᱵᱚ ᱵᱮᱱᱟᱜᱼᱟ᱾ ᱜᱟᱵᱟᱬ ᱪᱟ ᱡᱩᱫᱤ ᱢᱮᱱᱟᱜᱼᱟ 20, ᱟᱨ ᱮᱱᱠᱷᱟᱱ ᱫᱚ ᱜᱟᱵᱟᱬ ᱦᱟ, ᱜᱟᱵᱟᱬ ᱦᱟ ᱠᱚᱥᱪᱮᱱ ᱢᱟᱨᱠ, ᱮᱱᱠᱷᱟᱱ ᱫᱚ ᱜᱟᱬᱟ ᱫᱚ ᱛᱤᱱᱟᱹᱜ ᱦᱩᱭᱩᱜ ᱠᱟᱱ ᱛᱟᱵᱚᱱᱟ? ᱜᱟᱬᱟ ᱫᱚ ᱦᱩᱭᱩᱜ ᱠᱟᱱᱟ, ᱢᱚᱱᱮ ᱠᱟᱜ ᱢᱮ 40 ᱢᱮᱱᱟᱜᱼᱟ, ᱦᱮᱸ ᱥᱮ? ᱩᱭᱦᱟᱹᱨ ᱱᱤᱭᱟᱹ ᱞᱟᱹᱠᱛᱤᱜ ᱠᱟᱱᱟ, ᱜᱟᱬᱟ ᱫᱚ ᱮᱱᱤ ᱴᱟᱭᱤᱢ ᱱᱩᱠᱤᱱ ᱥᱚᱝᱠᱷᱟ ᱠᱷᱚᱱ ᱫᱚ ᱢᱟᱨᱟᱝ ᱜᱮ ᱛᱟᱦᱮᱱᱟ, ᱦᱮᱸ ᱥᱮ? ᱟᱫᱚ ᱱᱚᱣᱟ ᱫᱚ ᱪᱮᱫ ᱞᱮᱠᱟ ᱠᱚ ᱥᱚᱞᱦᱮᱭᱟ? ᱱᱚᱝᱠᱟᱱᱟᱜ ᱡᱩᱫᱤ ᱠᱚᱥᱪᱮᱱ ᱠᱚ ᱦᱤᱡᱩᱜᱼᱟ, ᱮᱱᱠᱷᱟᱱ ᱫᱚ ᱪᱮᱫ ᱪᱤᱠᱟᱹᱜᱼᱟ? ᱱᱚᱣᱟ ᱨᱮᱱᱟᱜ ᱯᱷᱚᱨᱢᱩᱞᱟ ᱢᱮᱱᱟᱜ ᱟᱠᱟᱫᱟ᱾ ᱟᱫᱚ ᱚᱠᱟ ᱞᱮᱠᱟ ᱱᱚᱣᱟ ᱫᱚ? ᱚᱱᱟ ᱫᱚ ᱱᱚᱝᱠᱟ, ᱱᱚᱣᱟ ᱫᱚ ᱦᱩᱭᱩᱜ ᱠᱟᱱᱟ ᱜᱟᱵᱟᱬ ᱪᱟ, ᱦᱮᱸ ᱥᱮ? ᱜᱟᱵᱟᱬ ᱪᱟ, ᱱᱚᱣᱟ ᱫᱚ ᱜᱟᱵᱟᱬ ᱠᱟᱱᱟ, ᱥᱚᱨᱴ ᱛᱮ ᱧᱮᱞᱟ, ᱡᱟᱭᱜᱟ ᱵᱟᱝ ᱦᱩᱭᱩᱜ ᱛᱮ, ᱱᱚᱣᱟ ᱜᱟᱵᱟᱱ, ᱚᱱᱟ ᱪᱟ, ᱜᱟᱵᱟᱱ ᱪᱟ, ᱜᱟᱵᱟᱱ᱾ ᱞᱟᱛᱟᱨ ᱨᱮᱱᱟᱜ ᱪᱮᱫ ᱠᱟᱱᱟ? ᱜᱟᱵᱟᱬᱦᱟ, ᱜᱟᱵᱟᱬᱦᱟ, ᱦᱮᱸ, ᱵᱟᱨᱟᱵᱟᱨᱤ ᱜᱟᱬᱟ᱾ ᱱᱚᱜᱼᱚ ᱱᱚᱝᱠᱟ ᱱᱚᱣᱟ ᱨᱮᱱᱟᱜ ᱯᱷᱚᱨᱢᱩᱞᱟ ᱦᱩᱭᱩᱜ ᱠᱟᱱᱟ ᱱᱚᱝᱠᱟ᱾ ᱟᱫᱚ ᱤᱱᱟᱹ ᱠᱷᱟᱱ ᱟᱵᱚ ᱱᱚᱣᱟ ᱵᱚ ᱥᱚᱞᱦᱮ ᱞᱮᱜᱮ᱾ ᱥᱚᱞᱦᱮ ᱟᱵᱚ ᱢᱟᱱᱮ ᱪᱮᱫ ᱞᱮᱠᱟ? ᱱᱚᱣᱟ ᱡᱟᱦᱟᱸ, ᱱᱚᱣᱟ ᱠᱚ ᱥᱚᱞᱦᱮ ᱞᱟᱹᱜᱤᱫ ᱫᱚ ᱯᱷᱚᱨᱢᱩᱞᱟ ᱫᱚ ᱦᱩᱭᱩᱜ ᱠᱟᱱᱟ ᱱᱚᱣᱟ ᱠᱟᱱᱟ᱾ ᱟᱫᱚ ᱟᱵᱚᱣᱟᱜ ᱠᱚᱥᱪᱮᱱ ᱫᱚ ᱱᱤᱭᱟᱹ ᱠᱟᱱᱟ, ᱜᱟᱵᱟᱬ ᱪᱟ ᱢᱮᱱᱟᱜ ᱟᱠᱟᱫ 20, ᱟᱨ ᱜᱟᱵᱟᱬ ᱦᱟ ᱢᱮᱱᱟᱜᱼᱟ, ᱪᱮᱫ ᱦᱚᱸ ᱵᱟᱹᱪᱩᱜᱼᱟ, ᱜᱟᱬᱟ ᱢᱮᱱᱟᱜ ᱟᱠᱟᱫ 40᱾ ᱮᱱᱠᱷᱟᱱ ᱚᱱᱟ ᱪᱮᱫ ᱞᱮᱠᱟ ᱵᱚ ᱚᱞᱟ? ᱜᱟᱵᱟᱬ ᱦᱟ ᱪᱮᱫ ᱞᱮᱠᱟ ᱵᱚ ᱩᱰᱩᱠᱟ? ᱛᱟᱦᱞᱮ ᱱᱚᱰᱮ ᱵᱟᱹᱭᱥᱟᱹᱣ ᱞᱮᱠᱟ ᱵᱚ, ᱜᱟᱵᱟᱬ ᱪᱟ ᱛᱤᱱᱟᱹᱜ ᱢᱮᱱᱟᱜ ᱟᱠᱟᱫᱟ? ᱜᱟᱵᱟᱬ ᱪᱟ ᱫᱚ ᱟᱡᱟᱜ ᱡᱟᱭᱜᱟ ᱨᱮᱵᱚ ᱚᱞ ᱠᱮᱫᱮᱭᱟ, 20 ᱢᱮᱱᱟᱭᱟ, ᱦᱮᱸ ᱥᱮ? ᱜᱟᱵᱟᱬ ᱦᱟ ᱪᱮᱫ ᱦᱚᱸ ᱵᱟᱹᱱᱩᱜ ᱮᱭᱟ, ᱩᱱᱤ ᱫᱚ ᱮᱠᱥ ᱵᱚ ᱢᱟᱱᱟᱣᱮᱭᱟ, ᱟᱨ ᱵᱟᱠᱷᱟᱱ ᱡᱟᱦᱟᱱᱟᱜ ᱜᱮ ᱜᱟᱵᱟᱬ ᱦᱟ ᱛᱟᱹᱱᱤᱡ ᱜᱮ ᱦᱟ ᱜᱮ ᱛᱟᱦᱮᱸᱭᱮᱱᱟ, ᱦᱮᱸ ᱥᱮ? ᱵᱟᱨᱟᱵᱟᱨᱤ ᱪᱤᱞᱤ ᱠᱟᱱᱟᱭ? ᱜᱟᱬᱟ ᱫᱚ ᱛᱤᱱᱟᱹᱜ ᱠᱟᱱᱟ? 40 ᱠᱟᱱᱟ, ᱴᱷᱤᱠ ᱜᱮᱭᱟ᱾ ᱤᱱᱟᱹ ᱯᱚᱨᱮ ᱟᱵᱚ ᱪᱮᱫ ᱵᱚ ᱪᱤᱠᱟᱹᱭᱟ? ᱱᱩᱠᱤᱱ ᱱᱤᱭᱟᱹ ᱵᱟᱲᱟᱭ ᱞᱟᱹᱠᱛᱤ ᱠᱟᱱᱟ, ᱱᱩᱭ ᱪᱮᱫ ᱨᱮ ᱢᱮᱱᱟᱜ ᱟᱠᱟᱫᱮᱭᱟ? ᱜᱟᱵᱟᱱ ᱨᱮ ᱢᱮᱱᱟᱭᱟ, ᱦᱮᱸ ᱥᱮ? ᱱᱤᱛᱚᱜ ᱥᱚᱞᱦᱮ ᱞᱟᱹᱜᱤᱫ ᱪᱮᱫ ᱦᱩᱭᱩᱜ ᱠᱟᱱᱟ? ᱱᱩᱭ ᱜᱟᱵᱟᱱ ᱨᱮ ᱡᱩᱫᱤ ᱢᱮᱱᱟᱜ ᱟᱠᱟᱫᱮᱭᱟ, ᱮᱱᱠᱷᱟᱱ ᱫᱚ ᱱᱩᱭ ᱫᱚ ᱱᱚᱝᱠᱟᱭᱟᱵᱚ, ᱮᱠᱥ ᱵᱟᱠᱷᱟᱱ ᱫᱚ ᱡᱟᱦᱟᱱᱟᱜ ᱦᱩᱭᱱᱟ, ᱜᱟᱵᱟᱱ ᱦᱟ ᱛᱟᱹᱱᱤᱡ, ᱮᱱᱠᱷᱟᱱ ᱫᱚ ᱪᱮᱫ ᱪᱤᱠᱟᱹᱜᱼᱟ? ᱱᱩᱭ ᱫᱚ ᱡᱟᱦᱟᱸ ᱜᱟᱵᱟᱱ ᱨᱮ ᱢᱮᱱᱟᱭᱟ, ᱩᱱᱤ ᱫᱚ ᱞᱟᱛᱟᱨ ᱪᱟᱞᱟᱜᱼᱟᱭ᱾ ᱞᱟᱛᱟᱨ ᱪᱟᱞᱟᱜ ᱢᱟᱱᱮ ᱦᱟᱛᱟᱣᱟᱭ, ᱢᱟᱱᱮ ᱮᱱᱤ ᱴᱟᱭᱤᱢ ᱩᱞᱴᱟᱹᱜᱼᱟ᱾ ᱡᱩᱫᱤ ᱯᱞᱟᱥ ᱨᱮ ᱢᱮᱱᱟᱭᱟ, ᱛᱟᱦᱚᱞᱮ ᱢᱟᱭᱱᱟᱥ ᱦᱩᱭᱩᱜᱼᱟ, ᱦᱮᱸ ᱥᱮ? ᱡᱩᱫᱤ ᱵᱷᱮᱜᱮᱫ ᱨᱮ ᱢᱮᱱᱟᱭᱟ, ᱥᱮᱞᱮᱫ, ᱥᱮᱞᱮᱫ ᱨᱮ ᱢᱮᱱᱟᱭ ᱠᱷᱟᱱ ᱵᱷᱮᱜᱮᱫᱚᱜᱼᱟ, ᱜᱟᱵᱟᱱ ᱨᱮ ᱢᱮᱱᱟᱭ ᱠᱷᱟᱱ ᱦᱟᱛᱟᱲᱚᱜᱼᱟᱭ, ᱦᱟᱛᱟᱲ ᱨᱮ ᱢᱮᱱᱟᱭ ᱠᱷᱟᱱ ᱜᱟᱵᱟᱱᱚᱜᱼᱟᱭ᱾ ᱟᱫᱚ ᱪᱤᱠᱟᱹᱭᱮᱱᱟ? ᱱᱚᱰᱮ ᱜᱟᱵᱟᱱ ᱨᱮ ᱢᱮᱱᱟᱜ ᱟᱠᱟᱫᱮ ᱠᱷᱟᱱ ᱦᱟᱛᱟᱲᱚᱜᱼᱟᱭ, ᱞᱟᱛᱟᱨ ᱦᱤᱡᱩᱜᱼᱟ, ᱮᱱᱠᱷᱟᱱ 40 ᱫᱚ ᱱᱚᱰᱮ ᱜᱮ ᱛᱟᱦᱮᱸᱭᱮᱱᱟ᱾ ᱮᱱᱠᱷᱟᱱ ᱫᱚ ᱱᱩᱠᱤᱱ ᱛᱮ ᱦᱟᱛᱟᱲ ᱠᱤᱱ ᱯᱮ ᱫᱚ ᱦᱩᱭᱩᱜ ᱠᱟᱱᱟ 2᱾ ᱮᱱᱠᱷᱟᱱ ᱫᱚ ᱦᱩᱭᱩᱜ ᱠᱟᱱ ᱛᱟᱵᱚᱱᱟ ᱮᱠᱥ, ᱵᱟᱠᱷᱟᱱ ᱫᱚ ᱜᱟᱵᱟᱱ ᱦᱟ ᱫᱚ ᱦᱩᱭᱩᱜ ᱠᱟᱱᱟ, ᱜᱟᱵᱟᱱ ᱦᱟ ᱫᱚ ᱦᱩᱭᱩᱜ ᱠᱟᱱᱟ 2᱾ ᱴᱷᱤᱠᱟᱹᱭᱮᱱᱟ? ᱜᱟᱵᱟᱱ ᱦᱟ ᱦᱩᱭᱩᱜ ᱠᱟᱱᱟ 2᱾ ᱮᱱᱠᱷᱟᱱ ᱫᱚ ᱱᱚᱰᱮ ᱪᱮᱫ ᱞᱟᱹᱱᱟᱹᱭ ᱦᱩᱭᱩᱜ ᱛᱟᱵᱚᱱᱟ? ᱮᱱᱠᱷᱟᱱ ᱫᱚ ᱱᱚᱣᱟ ᱜᱟᱵᱟᱱ ᱦᱟ ᱫᱚ ᱦᱩᱭᱩᱜ ᱠᱟᱱᱟ 2᱾ ᱛᱚᱵᱮ ᱪᱚᱞᱚ, ᱟᱯᱮ ᱞᱟᱹᱜᱤᱫ ᱢᱤᱫᱴᱟᱝ ᱴᱟᱥᱠ ᱛᱟᱦᱮᱸᱭᱮᱱᱟ᱾ ᱴᱟᱥᱠ ᱫᱚ ᱱᱚᱣᱟ ᱠᱟᱱᱟ, ᱟᱵᱚ ᱱᱚᱰᱮ ᱜᱟᱵᱟᱱ ᱪᱟ ᱢᱮᱱᱟᱜ ᱟᱠᱟᱫᱟ 200, ᱦᱮᱸ ᱥᱮ? ᱜᱟᱵᱟᱱ ᱪᱟ ᱢᱮᱱᱟᱜ ᱟᱠᱟᱫᱟ 200, ᱟᱨ ᱱᱚᱣᱟ ᱦᱩᱭᱩᱜ ᱠᱟᱱᱟ ᱠᱚᱥᱪᱮᱱ ᱢᱟᱨᱠ, ᱟᱨ ᱜᱟᱬᱟ ᱫᱚ ᱦᱩᱭᱩᱜ ᱠᱟᱱᱟ, ᱜᱟᱬᱟ ᱫᱚ ᱦᱩᱭᱩᱜ ᱠᱟᱱ ᱛᱟᱢᱟ 60᱾ ᱮᱱᱠᱷᱟᱱ ᱫᱚ ᱜᱟᱵᱟᱱ ᱪᱟ ᱱᱚᱣᱟ ᱠᱚᱢᱮᱱᱴ ᱫᱟᱨᱟᱭ ᱛᱮ ᱵᱟᱲᱟᱭ ᱦᱚᱪᱚᱭ ᱛᱟᱵᱚᱱ ᱯᱮ᱾ ᱤᱱᱟᱹ ᱯᱚᱨᱮ ᱱᱮᱠᱥᱴ ᱵᱚᱱ ᱧᱮᱞ ᱠᱟᱜ ᱞᱮᱜᱮ, ᱦᱮᱸ ᱥᱮ? ᱱᱮᱠᱥᱴ ᱫᱚ ᱦᱩᱭᱩᱜ ᱠᱟᱱᱟ ᱢᱤᱫᱴᱟᱝ, ᱴᱷᱤᱠᱟᱹ ᱟᱠᱟᱫ ᱜᱮᱭᱟ ᱯᱮ ᱯᱟᱞᱮᱱ, ᱡᱩᱫᱤ ᱵᱟᱯᱮ ᱴᱷᱤᱠᱟᱹ ᱟᱠᱟᱫ, ᱫᱩᱦᱲᱟᱹ ᱵᱷᱤᱰᱤᱭᱳ ᱧᱮᱞ ᱛᱟᱵᱚᱱ ᱯᱮ᱾ ᱜᱟᱵᱟᱱ ᱯᱚᱨᱮ ᱟᱵᱚ ᱱᱚᱰᱮ ᱱᱚᱣᱟ ᱠᱚ ᱢᱮᱴᱟᱣ ᱜᱚᱫ ᱮᱱᱟ ᱵᱟᱝ? ᱢᱤᱫ, ᱵᱟᱨ, ᱯᱮ, ᱱᱚᱣᱟ ᱛᱟᱦᱮᱸ ᱦᱚᱪᱚᱱᱟᱜ ᱪᱮᱛᱟᱱ ᱨᱮ᱾ ᱮᱱᱠᱷᱟᱱ ᱫᱚ ᱟᱵᱚ ᱪᱮᱫ ᱵᱚᱱ ᱧᱮᱞᱮᱫ ᱛᱟᱦᱮᱱᱟ? ᱱᱚᱣᱟ ᱫᱚ ᱥᱮᱞᱮᱫ, ᱱᱚᱣᱟ ᱫᱚ ᱵᱷᱮᱜᱮᱫ, ᱱᱚᱣᱟ ᱫᱚ ᱜᱟᱵᱟᱱ, ᱱᱚᱣᱟ ᱫᱚ ᱦᱟᱴᱟᱬ᱾ ᱮᱱᱠᱷᱟᱱ ᱫᱚ ᱜᱟᱵᱟᱱ ᱢᱟ ᱦᱩᱭᱱᱟ, ᱦᱟᱴᱟᱬ ᱵᱚᱱ ᱧᱮᱞ ᱞᱮᱜᱮ᱾ ᱦᱟᱴᱟᱬ ᱫᱚ ᱦᱩᱭᱩᱜ ᱠᱟᱱᱟ ᱱᱚᱜᱼᱚ ᱱᱚᱝᱠᱟ᱾ ᱱᱚᱣᱟ ᱢᱟ ᱦᱟᱴᱟᱬ ᱵᱚᱱ ᱢᱮᱱᱮᱫ ᱠᱟᱱᱟ᱾ ᱟᱫᱚ ᱦᱟᱴᱟᱬ ᱫᱚ ᱦᱩᱭᱩᱜ ᱠᱟᱱ ᱛᱟᱵᱚᱱᱟ ᱟᱵᱚ ᱱᱚᱣᱟ ᱪᱮᱫ ᱵᱚ ᱢᱮᱱᱟ, ᱱᱚᱣᱟ ᱪᱮᱫ ᱵᱚ ᱢᱮᱱᱟ, ᱟᱨ ᱱᱚᱣᱟ ᱪᱮᱫ ᱵᱚ ᱢᱮᱱᱟ, ᱟᱨ ᱱᱚᱣᱟ ᱪᱮᱫ ᱵᱚ ᱢᱮᱱᱟ, ᱚᱱᱟ ᱠᱚ ᱛᱮᱦᱮᱧ ᱫᱚᱵᱚᱱ ᱪᱮᱫᱚᱜᱼᱟ ᱱᱚᱣᱟ ᱵᱷᱤᱰᱤᱭᱳ ᱨᱮ, ᱦᱮᱸ ᱥᱮ᱾ ᱱᱚᱛᱮ ᱯᱟᱞᱮᱱ ᱡᱟᱭᱜᱟ ᱵᱟᱝ ᱧᱮᱞᱚᱜ ᱠᱟᱱ ᱠᱷᱟᱱ ᱢᱤᱫᱴᱮᱱ ᱦᱩᱰᱤᱧ ᱢᱟᱪᱷᱟ, ᱦᱩᱰᱤᱧ ᱧᱚᱜ ᱞᱮᱜᱮ᱾ ᱦᱮᱸ, ᱱᱚᱣᱟ ᱫᱚ ᱦᱩᱭᱩᱜ ᱠᱟᱱᱟ ᱦᱟᱴᱟᱬ ᱠᱟᱱᱟ, ᱮᱱᱠᱷᱟᱱ ᱫᱚ ᱦᱟᱴᱟᱬ ᱦᱩᱭᱩᱜᱼᱟ ᱞᱟᱦᱟ᱾ ᱱᱚᱣᱟ ᱫᱚ ᱦᱟᱴᱟᱬ ᱪᱟ᱾ ᱪᱮᱫ ᱦᱩᱭᱩᱜ ᱠᱟᱱᱟ ᱱᱚᱣᱟ ᱫᱚ? ᱦᱟᱴᱟᱬ ᱪᱟ, ᱦᱮᱸ ᱥᱮ? ᱱᱚᱣᱟ ᱫᱚ ᱦᱩᱭᱩᱜ ᱠᱟᱱᱟ ᱪᱮᱫ ᱠᱟᱱᱟ? ᱦᱟᱲᱟᱜ᱾ ᱟᱨ ᱱᱚᱣᱟ ᱫᱚ ᱦᱟᱴᱟᱬ, ᱩᱬ ᱵᱟᱹᱧ ᱞᱟᱜᱟᱣ ᱞᱮᱫᱟ᱾ ᱦᱟᱴᱟᱬ ᱦᱟ᱾ ᱟᱨ ᱱᱚᱣᱟ ᱫᱚ ᱦᱩᱭᱩᱜ ᱠᱟᱱᱟ ᱦᱟᱴᱟᱬ ᱥᱟ, ᱥᱮ ᱦᱟᱴᱟᱬ ᱥᱟᱨᱮᱡ ᱦᱚᱸᱵᱚ ᱢᱮᱱᱟ᱾ ᱱᱚᱣᱟ ᱫᱚ ᱦᱩᱭᱩᱜ ᱠᱟᱱᱟ ᱦᱟᱴᱟᱬ ᱪᱟ, ᱱᱚᱣᱟ ᱦᱩᱭᱩᱜ ᱠᱟᱱᱟ ᱦᱟᱲᱟᱜ, ᱱᱚᱣᱟ ᱦᱩᱭᱩᱜ ᱠᱟᱱᱟ ᱦᱟᱴᱟᱬ ᱥᱟ, ᱱᱚᱣᱟ ᱫᱚ ᱦᱩᱭᱩᱜ ᱠᱟᱱᱟ ᱦᱟᱴᱟᱬ᱾ ᱮᱱᱠᱷᱟᱱ ᱫᱚ ᱟᱵᱚ ᱱᱚᱣᱟ ᱨᱮᱱᱟᱜ ᱯᱷᱚᱨᱢᱩᱞᱟ ᱚᱠᱟ ᱞᱮᱠᱟ ᱦᱩᱭᱩᱜ ᱠᱟᱱᱟ? ᱱᱚᱣᱟ ᱫᱚ ᱱᱚᱝᱠᱟ, ᱱᱚᱣᱟ ᱨᱮᱦᱚᱸ ᱵᱟᱲᱟᱭ ᱞᱟᱹᱠᱛᱤᱜ ᱠᱟᱱᱟ᱾ ᱮᱱᱠᱷᱟᱱ ᱪᱮᱫ ᱦᱩᱭᱩᱜ ᱠᱟᱱᱟ? ᱦᱟᱴᱟᱬ ᱪᱟ᱾ ᱦᱟᱴᱟᱬ ᱪᱟ ᱵᱟᱨᱟᱵᱟᱨᱤ, ᱱᱚᱣᱟ ᱦᱟᱴᱟᱬ ᱪᱟ ᱵᱟᱨᱟᱵᱟᱨᱤ ᱜᱮ ᱦᱩᱭᱩᱜᱼᱟ ᱯᱩᱭᱞᱩ᱾ ᱮᱱᱠᱷᱟᱱ ᱫᱚ ᱪᱮᱫ ᱦᱩᱭᱩᱜ ᱠᱟᱱᱟ? ᱱᱩᱠᱤᱱ ᱟᱨ ᱱᱩᱠᱤᱱ ᱜᱩᱱᱟᱜ ᱟᱹᱠᱤᱱ, ᱤᱱᱟᱹ ᱯᱚᱨᱮ ᱱᱩᱭ ᱥᱟᱞᱟᱜ ᱥᱮᱞᱮᱫᱚᱜᱼᱟᱭ, ᱦᱮᱸ ᱥᱮ? ᱮᱱᱠᱷᱟᱱ ᱫᱚ ᱪᱤᱞᱤ ᱠᱟᱱᱟᱭ ᱱᱩᱭ? ᱦᱟᱴᱟᱬ ᱦᱟ, ᱦᱟᱴᱟᱬ ᱦᱟ, ᱱᱚᱛᱮᱧ ᱢᱮᱴᱟᱣ ᱧᱚᱜᱮᱜᱼᱟ ᱦᱟᱞᱠᱟ᱾ ᱦᱟᱴᱟᱬ ᱦᱟ ᱜᱟᱵᱟᱬ, ᱪᱤᱞᱤ ᱠᱟᱱᱟᱭ? ᱦᱟᱲᱟᱜ᱾ ᱦᱟᱴᱟᱬ ᱦᱟ ᱜᱟᱵᱟᱬ ᱦᱟᱲᱟᱜ ᱥᱮᱞᱮᱫ, ᱱᱩᱭ ᱪᱤᱞᱤ ᱠᱟᱱᱟᱭ? ᱦᱟᱴᱟᱬ ᱥᱟᱨᱮᱡ᱾ ᱦᱟᱴᱟᱬ ᱥᱟᱨᱮᱡ, ᱥᱚᱨᱴ ᱨᱮ ᱧᱮᱞᱮᱜᱼᱟ, ᱦᱟᱱᱛᱮ ᱡᱟᱭᱜᱟ ᱵᱟᱝ ᱦᱩᱭᱩᱜ ᱠᱟᱱᱟ, ᱮᱱᱠᱷᱟᱱ ᱫᱚ ᱦᱟᱴᱟᱬ ᱥᱟᱨᱮᱡ᱾ ᱱᱚᱜᱼᱚ ᱱᱚᱝᱠᱟ ᱯᱷᱚᱨᱢᱩᱞᱟ ᱠᱟᱱ ᱛᱟᱵᱚᱱᱟ᱾ ᱮᱱᱠᱷᱟᱱ ᱫᱚ ᱱᱚᱣᱟ ᱟᱵᱚ ᱪᱮᱫ ᱞᱮᱠᱟ ᱵᱚ ᱩᱰᱩᱠᱟ, ᱦᱮᱸ ᱥᱮ? ᱡᱩᱫᱤ ᱢᱚᱱᱮ ᱠᱟᱜ ᱢᱟ ᱟᱵᱚ ᱦᱟᱴᱟᱬ ᱥᱟᱶ ᱢᱮᱱᱟᱜ ᱟᱠᱟᱫ ᱛᱟᱢᱟ 20, ᱴᱷᱤᱠ ᱜᱮᱭᱟ? ᱦᱟᱴᱟᱬ ᱥᱟᱶ ᱢᱮᱱᱟᱜ ᱟᱠᱟᱫ 20, ᱦᱟᱴᱟᱬ ᱥᱟᱶ ᱨᱮ ᱢᱮᱱᱟᱜᱼᱟ ᱥᱩᱱ, ᱟᱨ ᱦᱟᱴᱟᱬ ᱦᱟ ᱢᱮᱱᱟᱜ ᱛᱟᱢᱟ ᱵᱟᱨ᱾ ᱫᱷᱮᱭᱟᱱ ᱟᱵᱚ ᱱᱚᱰᱮ ᱵᱟᱨ, ᱱᱚᱣᱟ 20, ᱱᱚᱣᱟ ᱥᱩᱱ ᱟᱨ ᱱᱚᱣᱟ ᱫᱚ ᱠᱚᱥᱪᱮᱱ ᱢᱟᱨᱠ᱾ ᱮᱱᱠᱷᱟᱱ ᱱᱚᱣᱟ ᱪᱮᱫ ᱞᱮᱠᱟ ᱵᱚ ᱥᱚᱞᱦᱮᱭᱟ? ᱱᱚᱣᱟ ᱦᱚᱸ ᱱᱚᱜᱼᱚ ᱱᱚᱝᱠᱟ ᱜᱮᱵᱚ ᱥᱚᱞᱦᱮᱭᱟ᱾ ᱦᱟᱴᱟᱬ ᱪᱟ ᱨᱮᱫᱚ ᱦᱟᱴᱟᱬ ᱪᱟ ᱜᱮᱵᱚ ᱵᱟᱹᱭᱥᱟᱹᱣᱟ᱾ ᱦᱟᱴᱟᱬ ᱪᱟ ᱛᱤᱱᱟᱹᱜ ᱢᱮᱱᱟᱜᱼᱟ? 20, 20 ᱵᱚ ᱵᱟᱹᱭᱥᱟᱹᱣ ᱠᱮᱜᱼᱟ ᱵᱟᱨᱟᱵᱟᱨᱤ᱾ ᱦᱮᱸ, ᱦᱟᱴᱟᱬ ᱦᱟ ᱛᱤᱱᱟᱹᱜ ᱢᱮᱱᱟᱜ ᱟᱠᱟᱫ? ᱠᱷᱮᱭᱟᱞ ᱟᱵᱚ, ᱦᱟᱴᱟᱬ ᱦᱟ ᱢᱮᱱᱟᱜ ᱟᱠᱟᱫ ᱵᱟᱨ, ᱜᱟᱵᱟᱱ᱾ ᱪᱮᱫ ᱢᱮᱱᱟᱜ ᱟᱠᱟᱫ? ᱦᱟᱲᱟ᱾ ᱦᱟᱲᱟ ᱪᱮᱫ ᱦᱚᱸ ᱵᱟᱹᱱᱩᱜᱼᱟ, ᱢᱟᱱᱮ X ᱵᱚ ᱥᱟᱵ ᱠᱮᱫᱟ, ᱴᱷᱤᱠ ᱜᱮᱭᱟ? ᱥᱮᱞᱮᱫ ᱡᱤᱨᱳ, ᱢᱟᱱᱮ ᱥᱩᱱ᱾ ᱪᱮᱫ ᱵᱟᱹᱪᱩᱜᱼᱟ, ᱢᱟᱱᱮ ᱥᱩᱱ᱾ ᱤᱱᱟᱹ ᱯᱚᱨᱮ ᱟᱵᱚᱣᱟᱜ ᱥᱚᱞᱦᱮ ᱛᱮᱭᱟᱜ ᱱᱚᱣᱟ ᱦᱩᱭᱩᱜ ᱠᱟᱱᱟ, ᱤᱱᱟᱹ ᱯᱚᱨᱮ ᱪᱮᱫ ᱞᱮᱠᱟ ᱵᱚ ᱥᱚᱞᱦᱮᱭᱟ? 20, ᱦᱮᱸ ᱥᱮ, ᱵᱟᱨᱟᱵᱟᱨᱤ ᱱᱩᱠᱩ ᱡᱮ ᱥᱚᱞᱦᱮ ᱟᱠᱚ ᱱᱚᱝᱠᱟ ᱦᱩᱭᱩᱜᱼᱟ, ᱦᱮᱸ ᱥᱮ? ᱱᱩᱠᱤᱱ ᱜᱟᱵᱟᱱ ᱟᱹᱠᱤᱱ 2 ᱟᱨ X, 2X plus ᱥᱩᱱ, ᱮᱱᱠᱷᱟᱱ ᱩᱱᱤᱭᱟᱜ ᱫᱚ ᱪᱮᱫ ᱵᱷᱮᱞᱩ ᱵᱟᱹᱪᱩᱜ ᱟᱠᱟᱫᱟ, ᱮᱱᱠᱷᱟᱱ ᱫᱚ 2X ᱜᱮ ᱦᱩᱭᱱᱟ᱾ ᱮᱱᱠᱷᱟᱱ ᱫᱚ ᱱᱚᱣᱟ ᱪᱮᱫ ᱨᱮ ᱢᱮᱱᱟᱜ ᱟᱠᱟᱫᱮᱭᱟ? ᱱᱩᱭ ᱜᱟᱵᱟᱱ ᱨᱮ ᱢᱮᱱᱟᱭᱟ᱾ ᱮᱱᱟᱝ ᱪᱮᱫ ᱞᱮᱠᱟ ᱜᱟᱵᱟᱱ ᱨᱮ ᱛᱟᱦᱮᱸ ᱠᱷᱟᱱ ᱦᱟᱴᱟᱬᱚᱜᱼᱟᱭ, ᱦᱟᱴᱟᱬ ᱨᱮ ᱛᱟᱦᱮᱸ ᱠᱷᱟᱱ ᱜᱟᱵᱟᱱᱚᱜᱼᱟᱭ᱾ ᱮᱱᱠᱷᱟᱱ ᱫᱚ ᱱᱩᱠᱤᱱ ᱪᱤᱠᱟᱹ ᱟᱹᱠᱤᱱ? ᱱᱩᱠᱤᱱ ᱫᱚ ᱱᱩᱭ ᱡᱟᱦᱟᱸᱭ ᱜᱟᱵᱟᱱ ᱟᱠᱟᱱᱟᱭ, ᱮᱱᱠᱷᱟᱱ ᱫᱚ ᱦᱩᱭᱩᱜ ᱠᱟᱱᱟ, ᱱᱚᱰᱮ ᱵᱟᱝ ᱧᱮᱞᱚᱜ ᱠᱟᱱᱟ, ᱦᱮᱸ ᱥᱮ? ᱱᱚᱰᱮ ᱪᱮᱛᱟᱱ ᱨᱤᱧ ᱵᱮᱱᱟᱣᱟ᱾ 20 ᱵᱟᱨᱟᱵᱟᱨᱤ ᱱᱚᱝᱠᱟ ᱢᱮᱱᱟᱭᱟ᱾ ᱮᱱᱠᱷᱟᱱ ᱫᱚ ᱱᱩᱭ ᱫᱚ ᱱᱚᱝᱠᱟ ᱦᱩᱭᱩᱜᱼᱟ, ᱱᱩᱭ ᱵᱚᱱ ᱧᱮᱞ ᱞᱮᱜᱮ, ᱜᱟᱵᱟᱱ ᱨᱮ ᱢᱮᱱᱟᱭᱟ, ᱮᱱᱠᱷᱟᱱ ᱫᱚ ᱦᱩᱭᱩᱜᱼᱟ, ᱱᱩᱭ ᱱᱚᱣᱟ ᱫᱷᱟᱨᱮ ᱦᱤᱡᱩᱜᱼᱟ, ᱱᱩᱭ ᱫᱚ ᱞᱟᱛᱟᱨᱚᱜᱼᱟᱭ, ᱜᱟᱵᱟᱱ ᱨᱮ ᱢᱮᱱᱟᱭᱟ ᱢᱟᱱᱮ ᱞᱟᱛᱟᱨᱚᱜᱼᱟᱭ, ᱤᱱᱟᱹ ᱴᱟᱭᱤᱢ ᱱᱩᱭ ᱪᱮᱛᱟᱱ ᱨᱮᱜᱮ ᱛᱟᱦᱮᱱᱟ᱾ ᱮᱱᱠᱷᱟᱱ ᱪᱮᱫ ᱦᱩᱭᱱᱟ? ᱱᱩᱠᱤᱱ ᱦᱟᱴᱟᱬ ᱞᱮᱠᱷᱟᱱ 10᱾ ᱮᱱᱠᱷᱟᱱ ᱱᱚᱣᱟ ᱫᱚ ᱞᱟᱹᱱᱟᱹᱭ ᱫᱚ ᱦᱩᱭᱩᱜ ᱠᱟᱱᱟ 10, 10, ᱦᱮᱸ ᱥᱮ? ᱱᱚᱰᱮ ᱛᱟᱦᱚᱞᱮ ᱦᱩᱭᱩᱜᱼᱟ 10, ᱴᱷᱤᱠ ᱜᱮᱭᱟ? ᱮᱱᱠᱷᱟᱱ ᱫᱚ ᱪᱚᱞᱚ, ᱛᱮᱦᱮᱧ ᱫᱚ ᱤᱱᱟᱹ ᱜᱮᱵᱚᱱ ᱧᱮᱞᱟ᱾ ᱛᱚ ᱢᱤᱫᱴᱟᱝ ᱴᱟᱥᱠ ᱤᱧ ᱮᱢᱟ ᱯᱮ ᱛᱟᱵᱚᱱᱟ, ᱚᱱᱟ ᱫᱚ ᱟᱯᱮ ᱞᱟᱹᱜᱤᱫ᱾ ᱚᱱᱟ ᱴᱟᱥᱠ ᱫᱚ ᱱᱚᱣᱟ ᱠᱟᱱᱟ, ᱦᱟᱴᱟᱬ ᱪᱟ ᱦᱩᱭᱩᱜ ᱠᱟᱱ ᱛᱟᱢᱟ ᱟᱢ 200 ᱵᱟᱨᱟᱵᱟᱨᱤ, ᱦᱟᱴᱟᱬ ᱦᱟ ᱫᱚ ᱦᱩᱭᱩᱜ ᱠᱟᱱ ᱛᱟᱢᱟ ᱯᱩᱱ, ᱦᱮᱸ ᱥᱮ? ᱟᱨ ᱜᱟᱵᱟᱱ ᱦᱟᱲᱟ ᱫᱚ ᱦᱩᱭᱩᱜ ᱠᱟᱱ ᱛᱟᱢᱟ ᱠᱚᱥᱪᱮᱱ ᱢᱟᱨᱠ, ᱦᱮᱸ ᱥᱮ? ᱟᱨ ᱥᱮᱞᱮᱫ 18 ᱥᱟᱨᱮᱡ ᱦᱩᱭᱩᱜ ᱠᱟᱱ ᱛᱟᱢᱟ ᱥᱩᱱ᱾ ᱮᱱᱠᱷᱟᱱ ᱫᱚ ᱱᱚᱣᱟ ᱫᱚ ᱟᱢᱟᱜ ᱠᱟᱹᱢᱤ ᱠᱟᱱᱟ᱾ ᱛᱚᱵᱮ ᱪᱚᱞᱚ, ᱡᱟᱦᱟᱸᱭ ᱢᱩᱪᱟᱹᱫ ᱦᱟᱹᱵᱤᱡ ᱵᱷᱤᱰᱤᱭᱳ ᱯᱮ ᱧᱮᱞᱮᱫ ᱛᱟᱵᱚᱱᱟ, ᱟᱹᱰᱤ ᱟᱭᱢᱟ ᱥᱟᱨᱦᱟᱣ᱾ ᱥᱮ ᱱᱮᱦᱚᱨᱚᱜ ᱠᱟᱹᱱᱟᱹᱧ, ᱡᱟᱦᱟᱸᱭ ᱜᱮ ᱵᱷᱤᱰᱤᱭᱳ ᱢᱩᱪᱟᱹᱫ ᱦᱟᱹᱵᱤᱡ ᱯᱮ ᱧᱮᱞᱮᱫ ᱛᱟᱵᱚᱱᱟ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱦᱮᱸ ᱥᱮ᱾ ᱟᱨᱦᱚᱸ ᱡᱮᱢᱚᱱ ᱟᱨ ᱠᱚ ᱪᱮᱫ ᱫᱟᱲᱮᱭᱟᱜ ᱢᱟ ᱟᱵᱚ ᱚᱞᱪᱤᱠᱤ, ᱡᱮᱢᱚᱱ ᱟᱨᱦᱚᱸ ᱞᱟᱦᱟ ᱫᱟᱲᱮᱭᱟᱜ ᱢᱟᱵᱚᱱ, ᱦᱮᱸ ᱥᱮ᱾ ᱟᱨ ᱥᱟᱶᱛᱮ ᱟᱨ ᱢᱤᱫᱴᱟᱝ ᱟᱯᱮ ᱠᱚᱴᱷᱮᱱ ᱨᱤᱠᱩᱭᱮᱥᱴ, ᱡᱟᱦᱟᱸᱭ ᱠᱚ ᱵᱷᱤᱰᱤᱭᱳ ᱠᱚᱯᱮ ᱧᱮᱞᱮᱫ ᱛᱟᱦᱮᱱᱟ, ᱱᱚᱣᱟ ᱪᱮᱱᱮᱞ ᱱᱮᱰᱨᱟ ᱠᱞᱟᱥᱮᱥ ᱠᱟᱱᱟ, ᱱᱮᱰᱨᱟ ᱠᱞᱟᱥᱮᱥ ᱥᱟᱨᱪ ᱞᱮᱠᱷᱟᱱ ᱦᱤᱡᱩᱜ ᱠᱟᱱᱟ᱾ ᱟᱨ ᱚᱞ ᱤᱛᱩᱱ ᱟᱥᱲᱟ ᱱᱮᱰᱨᱟ ᱦᱚᱸ, ᱱᱮᱰᱨᱟ ᱠᱞᱟᱥᱮᱥ, ᱟᱯᱮ ᱱᱚᱣᱟ ᱡᱟᱦᱟᱸ ᱞᱮᱠᱟ ᱥᱟᱵᱥᱠᱨᱟᱭᱤᱵ ᱠᱟᱜ ᱛᱟᱵᱚᱱ ᱯᱮ, ᱪᱮᱫᱟᱜ ᱥᱮ ᱱᱚᱝᱠᱟᱱᱟᱜ ᱵᱷᱤᱰᱤᱭᱳ ᱟᱯᱮ ᱞᱟᱦᱟ ᱨᱮ ᱦᱤᱡᱩᱜᱼᱟ ᱟᱯᱮ ᱴᱷᱮᱱ᱾ ᱥᱟᱶᱛᱮ ᱟᱵᱚ ᱡᱟᱦᱟᱸ ᱱᱚᱣᱟ ᱵᱞᱮᱠ ᱵᱳᱨᱰ ᱨᱮᱵᱚ ᱵᱮᱱᱟᱣᱮᱫᱼᱟ, ᱮᱱᱠᱷᱟᱱ ᱟᱵᱚ ᱰᱤᱡᱤᱴᱟᱞ ᱵᱳᱨᱰ, ᱦᱮᱸ ᱥᱮ, ᱛᱤᱱᱟᱹᱜ ᱞᱚᱜᱚᱱ ᱟᱵᱚ 1K, 1000 ᱵᱚ ᱥᱮᱴᱮᱨᱟ, ᱩᱱᱟᱹᱜ ᱞᱚᱜᱚᱱ ᱟᱵᱚ ᱰᱤᱡᱤᱴᱟᱞ ᱵᱳᱨᱰ ᱨᱮ ᱯᱟᱲᱦᱟᱣ ᱵᱚ ᱥᱴᱟᱨᱴᱟ, ᱦᱮᱸ ᱥᱮ᱾ ᱛᱚᱵᱮ ᱪᱚᱞᱚ, ᱟᱥᱟᱭᱟᱹᱧ ᱱᱟᱯᱟᱭ ᱜᱮ ᱢᱮᱱᱟᱜ ᱯᱮ ᱛᱟᱵᱚᱱᱟ, ᱱᱟᱯᱟᱭ ᱜᱮ ᱛᱟᱦᱮᱱ ᱛᱟᱵᱚᱱ ᱯᱮ᱾ ᱛᱚᱵᱮ ᱟᱨᱦᱚᱸ ᱱᱮᱠᱥᱴ ᱵᱷᱤᱰᱤᱭᱳ ᱨᱮ ᱧᱟᱯᱟᱢᱟ᱾ ᱫᱚᱦᱲᱟ ᱛᱮ ᱡᱚᱦᱟᱨ, ᱛᱤᱨᱞᱟᱹ ᱢᱟᱨᱟᱝ ᱵᱩᱨᱩ, ᱡᱟᱭ ᱡᱤᱱ ᱡᱟᱦᱮᱨ ᱟᱭᱳ, ᱥᱟᱨᱱᱟ ᱫᱷᱚᱨᱚᱢ ᱦᱤᱛᱟᱹᱞᱟᱹᱭ, ᱡᱚᱦᱟᱨ᱾